ᱱᱤᱭᱟᱹ ᱞᱟᱦᱟ ᱢᱤᱫᱴᱟᱝ ᱵᱷᱤᱰᱤᱭᱳ ᱥᱟᱯᱲᱟᱣ ᱞᱮᱱᱟ ING rules ᱨᱮᱱᱟᱜ᱾ ᱚᱱᱟ ᱨᱮᱫᱚ ᱛᱟᱦᱮᱸ ᱠᱟᱱᱟ ᱵᱷᱟᱨᱵ ᱨᱮ ᱢᱤᱫᱴᱟᱝ E ᱛᱟᱦᱮᱸ ᱞᱮᱱᱠᱷᱟᱱ ᱪᱮᱫ ᱦᱩᱭᱩᱜ ᱠᱟᱱᱟ᱾ ᱛᱮᱦᱮᱧ ᱫᱚᱵᱚᱱ ᱪᱮᱫ ᱞᱮᱜᱮ, ᱚᱱᱟ ᱵᱷᱟᱨᱵ ᱨᱮ ᱡᱩᱫᱤ ᱞᱟᱥᱴ ᱨᱮ, ᱢᱩᱪᱟᱹᱫ ᱨᱮ ᱵᱟᱨᱭᱟ E ᱛᱟᱦᱮᱱᱟ, ᱮᱱᱠᱷᱟᱱ ᱫᱚ ᱪᱤᱠᱟᱹᱭᱟᱵᱚᱱ? ᱢᱤᱫᱴᱟᱝ ᱜᱮᱵᱚᱱ ᱠᱟᱴᱟᱣᱟ ᱥᱮ ᱵᱟᱨᱭᱟ ᱜᱮᱵᱚᱱ ᱠᱟᱴᱟᱣᱟ ᱥᱮ ᱪᱮᱫ ᱦᱚᱸ ᱵᱟᱵᱚᱱ ᱠᱟᱴᱟᱣᱟ? ᱪᱚᱞᱚ, ᱚᱱᱟ ᱜᱮᱵᱚᱱ ᱧᱮᱞ ᱞᱮᱜᱮ᱾ ᱞᱟᱦᱟ ᱛᱮᱫᱚ ᱪᱮᱫ ᱞᱮᱠᱟ ᱵᱚᱱ ᱪᱮᱫ ᱞᱮᱫᱟ? ᱢᱤᱫᱴᱟᱝ E᱾ ᱪᱚᱞᱚ, ᱚᱱᱟ ᱦᱚᱸᱵᱚᱱ ᱚᱞ ᱞᱮᱜᱮ᱾ ᱡᱮᱢᱚᱱ ᱢᱤᱫᱴᱟᱝ ᱣᱟᱨᱰ ᱛᱟᱦᱮᱸ ᱠᱟᱱᱟ WRITE, E ᱛᱟᱦᱮᱸ ᱠᱟᱱᱟ ᱢᱩᱪᱟᱹᱫ ᱨᱮ᱾ ᱚᱱᱟ E ᱠᱟᱴ ᱠᱟᱛᱮ ᱛᱟᱦᱞᱮ ᱪᱮᱭᱟᱨ ᱞᱮᱱᱟ ᱪᱮᱫ ᱞᱮᱠᱟ ᱠᱟᱛᱮ? WRITING, ᱱᱚᱝᱠᱟ ᱛᱟᱦᱮᱸ ᱞᱮᱱᱟ᱾ E ᱵᱟᱫ ᱠᱟᱛᱮ ᱰᱟᱭᱨᱮᱠᱴᱞᱤ ING ᱛᱟᱦᱮᱱ ᱠᱟᱱᱟ᱾ ᱚᱱᱟ ᱫᱚ ᱥᱤᱝᱜᱮᱞ E rule ᱠᱟᱱᱟ᱾ ᱵᱟᱴ ᱛᱮᱦᱮᱧ ᱫᱚ ᱦᱩᱭᱩᱜ ᱠᱟᱱᱟ ᱰᱟᱵᱚᱞ E ᱡᱩᱫᱤ ᱛᱟᱦᱮᱱ ᱠᱟᱱᱟ, ᱪᱤᱠᱟᱹᱭᱟᱵᱚᱱ? ᱰᱟᱵᱚᱞ E ᱛᱟᱦᱮᱸ ᱞᱮᱱᱠᱷᱟᱱ ᱢᱤᱫᱴᱟᱝ ᱚᱱᱟ ᱦᱚᱸ ᱵᱟᱭ ᱠᱟᱴᱚᱜᱼᱟ, ᱵᱟᱨᱭᱟ ᱚᱱᱟ ᱦᱚᱸ ᱵᱟᱝ ᱠᱟᱴᱚᱜᱼᱟ, ᱤᱠᱷᱟᱹᱱ ᱥᱤᱢᱯᱞᱤ ING ᱡᱚᱲᱟᱜᱼᱟ᱾ ᱡᱮᱢᱚᱱ see, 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 ᱧᱮᱧᱟᱢ, ᱥᱤ᱾ ᱥᱤ ᱥᱟᱶ ING add ᱞᱮᱱᱠᱷᱟᱱ ᱛᱮᱭᱟᱨᱚᱜ ᱠᱟᱱᱟ ᱥᱤᱭᱤᱝ, SEEING, ᱥᱤᱭᱤᱝ᱾ ᱚᱠᱟᱴᱟᱜ ᱦᱚᱸ ᱵᱟᱭ ᱠᱟᱴᱟᱜ ᱠᱟᱱᱟ, ᱨᱤᱢᱩᱵᱷ ᱵᱟᱭ ᱨᱤᱢᱩᱵᱷᱚᱜ ᱠᱟᱱᱟ, ᱚᱠᱟ ᱦᱚᱸ ᱵᱟᱭ ᱚᱪᱚᱜᱚᱜ ᱠᱟᱱᱟ, ᱥᱤᱢᱯᱞᱤ ING ᱚᱱᱟ ᱥᱟᱶ ᱡᱚᱲᱟᱜ ᱠᱟᱱᱟ᱾ ᱯᱷᱨᱤᱭᱤᱝ, ᱯᱷᱨᱤ, FREE, free. Free ᱢᱟᱱᱮ ᱟᱡᱟᱫᱚᱜ ᱠᱟᱱᱟ, ᱯᱷᱨᱤ, ᱳᱠᱮ, ᱯᱷᱨᱤ ᱯᱞᱟᱥ ING, ᱯᱷᱨᱤᱭᱤᱝ, ᱱᱚᱰᱮ ᱰᱟᱵᱚᱞ E ING ᱢᱮᱥᱟᱭᱮᱱᱟ᱾ ᱮᱜᱽᱨᱤ, ᱮᱜᱽᱨᱤ ᱢᱟᱱᱮ ᱦᱩᱭᱩᱜ ᱠᱟᱱᱟ, ᱦᱮᱸ, ᱟᱢ ᱥᱟᱶ ᱤᱧᱟᱹᱜ ᱫᱚ ᱢᱚᱴᱟᱢᱩᱴᱤ ᱨᱟᱡᱤ ᱜᱮ, ᱡᱟᱦᱟᱸ ᱜᱮᱢ ᱢᱮᱱᱫᱟ ᱚᱱᱟ ᱥᱟᱶ ᱤᱧᱟᱹᱜ ᱦᱚᱸ ᱥᱚᱦᱚᱢᱚᱛ ᱜᱮᱭᱟ, ᱤᱧᱟᱹᱜ ᱦᱚᱸ ᱢᱚᱛ ᱢᱮᱱᱟᱜᱼᱟ᱾ ᱛᱟᱦᱞᱮ ᱚᱱᱟ ᱫᱚ ᱦᱩᱭᱱᱟ ᱮᱜᱽᱨᱤ, AGREE, ᱮᱜᱽᱨᱤ, ᱮᱜᱽᱨᱤ ᱯᱞᱟᱥ ING ᱛᱮᱭᱟᱨᱮᱱᱟ ᱮᱜᱽᱨᱤᱭᱤᱝ, ᱰᱟᱵᱚᱞ E ING, ᱡᱚᱛᱚ ᱜᱮ ᱛᱟᱦᱮᱱᱟ᱾ ᱯᱷᱞᱤ, FLEE, ᱯᱷᱞᱤ᱾ ᱯᱷᱞᱤ ᱢᱮᱱ ᱫᱚ ᱦᱩᱭᱩᱜ ᱠᱟᱱᱟ ᱵᱷᱟᱜᱽ ᱡᱟᱱᱟ, ᱳᱠᱮ, ᱪᱟᱞᱟ ᱜᱮᱭᱟ, ᱵᱷᱟᱜᱽ ᱜᱮᱭᱟ, ᱨᱟᱱ ᱟᱣᱮ᱾ ᱛᱚ ᱯᱷᱞᱤ ᱯᱞᱟᱥ ING, ᱯᱷᱞᱤᱭᱤᱝ᱾ ᱚᱠᱟ ᱦᱚᱸ ᱵᱟᱭ ᱥᱚᱨᱟᱜ ᱠᱟᱱᱟ, ᱵᱟᱥ ᱮᱰᱚᱜ ᱠᱟᱱᱟ, FLEE ING, ᱯᱷᱞᱤᱭᱤᱝ, ᱳᱠᱮ᱾ ᱮᱱᱰ ᱛᱮᱦᱮᱧᱟᱜ ᱢᱩᱪᱟᱹᱫ ᱣᱟᱨᱰ ᱫᱚ ᱦᱩᱭᱩᱜ ᱠᱟᱱᱟ ᱯᱷᱳᱨᱥᱤ, FORE, four, SEE, ᱥᱤ᱾ ᱢᱤᱫᱴᱟᱝ ᱜᱮ ᱣᱟᱨᱰ ᱠᱟᱱᱟ, ᱥᱤᱝᱜᱮᱞ ᱣᱟᱨᱰ ᱠᱟᱱᱟ᱾ ᱯᱷᱳᱨᱥᱤ ᱢᱟᱱᱮ ᱫᱚ ᱦᱩᱭᱩᱜ ᱠᱟᱱᱟ ᱡᱟᱦᱟᱸ ᱜᱷᱚᱴᱚᱱᱟ ᱞᱟᱦᱟ ᱠᱷᱚᱱᱤᱧ ᱵᱩᱡᱽ ᱧᱟᱢ ᱫᱟ ᱥᱮ ᱵᱟᱰᱟᱭ ᱧᱟᱢ ᱫᱟᱹᱧ, ᱚᱱᱠᱟᱱᱟᱜ ᱡᱤᱱᱤᱥ ᱠᱚᱫᱚ ᱦᱩᱭᱩᱜ ᱠᱟᱱᱟ ᱯᱷᱳᱨᱥᱤ᱾ ᱟᱨᱚ ᱢᱤᱫᱴᱟᱝ ᱣᱟᱨᱰ ᱱᱚᱝᱠᱟᱱᱟᱜ ᱜᱮ ᱦᱩᱭᱩᱜ ᱠᱟᱱᱟ ᱳᱵᱷᱟᱨᱥᱤ᱾ ᱳᱵᱷᱟᱨᱥᱤ ᱢᱟᱱᱮ ᱦᱩᱭᱩᱜ ᱠᱟᱱᱟ ᱥᱟᱢᱟᱝ ᱨᱮᱜᱮ ᱢᱮᱱᱟᱜᱼᱟ, ᱠᱤᱱᱛᱩ ᱤᱧ ᱫᱚ ᱡᱟᱥᱴ ᱚᱱᱟ ᱵᱟᱹᱧ ᱧᱮᱞ ᱮᱫᱟ, ᱢᱟᱱᱮ ᱳᱵᱷᱟᱨᱞᱩᱠ ᱮᱫᱟᱹᱧ, ᱚᱱᱟ ᱵᱟᱹᱧ ᱤᱭᱟᱹᱭᱮᱫᱟ, ᱡᱟᱥᱴ ᱯᱟᱨ ᱠᱟᱨᱠᱮ ᱫᱮᱠᱷ ᱨᱮᱦᱤ ᱦᱩᱸ, ᱛᱚ ᱫᱮᱴ is ᱳᱵᱷᱟᱨᱥᱤ, ᱫᱩᱨ ᱛᱟᱠ᱾ ᱛᱚ ᱯᱷᱳᱨᱥᱤ ᱦᱩᱭᱩᱜ ᱠᱟᱱᱟ ᱡᱟᱦᱟᱸ ᱯᱚᱨᱮ ᱨᱮᱱᱟᱜ ᱜᱷᱚᱴᱚᱱᱟ ᱦᱩᱭᱩᱜ ᱠᱟᱱᱟ, ᱚᱱᱟ ᱡᱩᱫᱤᱧ ᱵᱩᱡᱽ ᱧᱟᱢ ᱫᱟ, ᱫᱮᱴ is ᱫᱟ ᱯᱷᱳᱨᱥᱤ᱾ ᱚᱱᱟ ᱥᱟᱶ ING add ᱞᱮᱱᱠᱷᱟᱱ ᱯᱷᱳᱨᱥᱤᱭᱤᱝ ᱱᱚᱣᱟ ᱛᱮᱭᱟᱨᱚᱜ ᱠᱟᱱᱟ᱾ ᱛᱚ this is the rule of ING. Second part ᱛᱟᱦᱮᱸ ᱠᱟᱱᱟ, ᱵᱟᱥ ᱥᱤᱢᱯᱞᱤ ING ᱵᱚᱱ ᱮᱰᱟ ᱰᱚᱵᱚᱞ E ᱛᱟᱦᱮᱸ ᱞᱮᱱᱠᱷᱟᱱ᱾